ᱡᱷᱟᱲᱜᱨᱟᱢ ᱵᱟᱡᱟᱨ ᱨᱮᱱᱟᱜ ᱦᱟᱹᱠᱩ ᱦᱟᱴ ᱨᱮᱫᱚ ᱵᱚᱨᱚᱝ ᱠᱚᱢ ᱧᱚᱜ ᱜᱮᱠᱚ ᱡᱤᱞᱟ᱾ ᱱᱩᱭ ᱫᱚᱵᱚᱱ ᱪᱤᱠᱟᱹᱭᱮᱭᱟ ᱠᱤᱥᱟᱱ? ᱱᱩᱭ ᱫᱚᱵᱚᱱ ᱪᱤᱠᱟᱹᱭᱮᱭᱟ? ᱱᱩᱭ ᱫᱚ ᱢᱤᱫᱴᱟᱝ ᱡᱤᱱᱤᱥ ᱦᱩᱭᱩᱜᱼᱟ᱾ ᱱᱩᱭ ᱫᱚ ᱦᱩᱭᱩᱜ ᱠᱟᱱᱟ, ᱱᱩᱭ ᱫᱚ ᱵᱚᱭᱞᱟᱨ ᱨᱮ᱾ ᱥᱟᱯᱷᱟ ᱠᱟᱛᱮ᱾ ᱱᱩᱭ ᱠᱷᱤᱞᱤ ᱯᱚᱴᱟ ᱦᱩᱭᱩᱜᱼᱟ᱾ ᱩᱵ ᱥᱟᱯᱷᱟ ᱠᱟᱛᱮ ᱞᱮᱴᱚ ᱫᱚ ᱵᱟᱝ, ᱪᱮᱫ ᱞᱮᱠᱟ ᱥᱚᱲᱮ ᱦᱩᱭᱩᱜᱼᱟ᱾ ᱱᱩᱭ ᱫᱚ 25ᱥᱮ ᱰᱤᱥᱮᱢᱵᱚᱨ ᱞᱟᱹᱜᱤᱫ ᱥᱚᱲᱮᱭᱮᱭᱟᱞᱮ᱾ ᱟᱪᱪᱷᱟ᱾ ᱦᱳᱭ, ᱥᱚᱲᱮᱭᱟᱞᱮ᱾ ᱟᱪᱪᱷᱟ᱾ ᱡᱚᱛᱚ ᱦᱚᱲ ᱡᱚᱢ ᱞᱟᱹᱜᱤᱫ ᱦᱤᱡᱩᱜ ᱯᱮ᱾ ᱡᱚᱛᱚ ᱦᱚᱲ ᱦᱤᱡᱩᱜ ᱯᱮ᱾ ᱦᱮᱸ, ᱡᱚᱛᱚ ᱦᱚᱲ ᱦᱤᱡᱩᱜ ᱯᱮ᱾ ᱡᱚᱢ ᱫᱚ᱾ ᱟᱫᱚ ᱟᱨ ᱢᱩᱨᱜᱤ ᱪᱷᱟᱲ, ᱧᱮᱞᱮ ᱠᱟᱱᱟ ᱛᱚ ᱢᱩᱨᱜᱤ ᱪᱷᱟᱲ᱾ ᱛᱚ ᱟᱫᱟ ᱨᱚᱥᱩᱱ ᱦᱚᱭᱚ ᱪᱟᱞᱟᱜ ᱠᱟᱱᱟ, ᱩᱨ ᱠᱚ, ᱩᱱᱠᱩ ᱥᱩᱠᱨᱤ ᱵᱩᱥᱟᱹᱜ᱾ ᱦᱚᱸ, ᱱᱚᱰᱮ ᱢᱤᱫᱴᱮᱱ ᱡᱤᱞ ᱜᱮᱫ ᱦᱩᱭᱩᱜ ᱠᱟᱱᱟ᱾ ᱪᱮᱫᱠᱟ ᱧᱮᱞᱚᱜ ᱠᱟᱱᱟ? ᱟᱹᱰᱤ ᱪᱮᱦᱨᱟ ᱜᱮ᱾ ᱦᱩᱭ ᱞᱮᱱᱠᱷᱟᱱ ᱩᱫᱩᱜ ᱟᱯᱮᱭᱟ ᱤᱧ ᱟᱨᱚ ᱪᱮᱫᱠᱟ ᱧᱮᱞᱚᱜᱼᱟ ᱦᱟᱸᱜ᱾ ᱟᱨ ᱩᱛᱩ ᱢᱚᱥᱞᱟ, ᱥᱟᱥᱟᱝ, ᱢᱟᱹᱨᱤᱪ, ᱯᱮᱸᱭᱟᱡᱽ᱾ ᱯᱮᱸᱭᱟᱡᱽ ᱠᱚᱢᱚᱜ ᱠᱟᱱᱟ ᱱᱤᱛᱚᱜ ᱫᱚ᱾ ᱪᱮᱫ ᱦᱚᱸ ᱵᱟᱝ᱾ ᱯᱮᱸᱭᱟᱡᱽ ᱟᱨ ᱫᱚᱠᱲᱟ ᱠᱚᱢᱚᱜ ᱠᱟᱱᱟ᱾ ᱪᱮᱫ ᱥᱟᱥᱟᱝ? ᱦᱮᱸ᱾ ᱛᱟᱭᱚᱢ ᱛᱮ ᱟᱹᱜᱩ, ᱚᱱᱟᱜᱮ ᱥᱮᱸᱜᱮᱞ ᱱᱚᱣᱟ ᱠᱚᱨᱮ ᱵᱚᱱ ᱫᱚᱦᱚ ᱠᱟᱜ᱾ ᱱᱚᱛᱮᱱ ᱤᱭᱟᱹ ᱨᱮᱱᱟᱜ ᱜᱮ ᱴᱷᱤᱠᱚᱜᱼᱟ᱾ ᱦᱟᱱᱟ ᱫᱚ ᱞᱚᱜᱚᱱ ᱤᱥᱤᱱᱚᱜᱼᱟ, ᱱᱚᱣᱟ ᱦᱟᱸᱜ ᱛᱟᱭᱱᱚᱢ ᱛᱮ᱾ ᱟᱹᱰᱤ ᱴᱷᱤᱠᱚᱜᱼᱟ᱾ ᱴᱮᱥᱴ ᱠᱟᱱᱟ ᱭᱟ, ᱴᱮᱥᱴ ᱭᱟ᱾ ᱴᱮᱥᱴ ᱠᱟᱱᱟ᱾ ᱪᱩᱱᱩᱢ ᱡᱤᱭᱫᱟ, ᱡᱤᱭᱫᱟ ᱵᱟᱝ? ᱟᱨ ᱚᱱᱟ ᱪᱮᱫ ᱠᱟᱢ ᱡᱤᱭᱫᱟ? ᱦᱮᱸ᱾ 1 ᱡᱟᱱᱩᱣᱟᱨᱤ ᱨᱮ᱾ ᱫᱟᱨᱮᱜᱼᱟ, ᱫᱟᱨᱮᱜᱼᱟ, ᱡᱚᱜᱼᱟ, ᱛᱟᱨᱯᱚᱨᱮ ᱟᱹᱜᱩᱭᱟ᱾ ᱨᱚᱦᱚᱭᱟ, ᱛᱟᱨᱯᱚᱨᱮ ᱫᱟᱨᱮᱜᱼᱟ, ᱛᱟᱨᱯᱚᱨᱮ ᱡᱚᱜᱼᱟ, ᱛᱟᱨᱯᱚᱨᱮ ᱜᱚᱫ ᱠᱟᱛᱮ ᱟᱹᱜᱩᱭᱟ᱾ ᱵᱟᱠᱷᱟᱱ ᱠᱚ ᱱᱤᱛᱚᱜ ᱯᱤᱠᱱᱤᱠ ᱠᱚ ᱪᱟᱞᱟᱣ᱾ ᱱᱤᱛᱚᱜ ᱫᱚ ᱤᱥᱤᱱ ᱵᱟᱥᱟᱝ ᱠᱟᱛᱮ ᱡᱚᱢ ᱪᱟᱞᱟᱜ ᱠᱟᱱᱟ᱾ ᱟᱹᱰᱤ ᱪᱮᱦᱨᱟ ᱥᱤᱵᱤᱞ ᱠᱟᱱᱟ, ᱧᱮᱞᱮᱫ ᱜᱮᱭᱟ ᱯᱮ᱾ ᱱᱤᱱᱟᱹᱜ ᱪᱮᱛᱟᱱ ᱨᱮ ᱛᱤᱱ ᱜᱷᱟᱹᱲᱤᱡ ᱫᱚᱦᱚ ᱫᱟᱲᱮᱭᱟᱜᱼᱟ, ᱱᱤᱱᱟᱹᱜ ᱪᱮᱛᱟᱱ ᱨᱮ᱾ ᱱᱤᱱᱟᱹᱜ ᱪᱮᱛᱟᱱ ᱨᱮ ᱛᱤᱱ ᱜᱷᱟᱹᱲᱤᱡ᱾ ᱵᱤᱱᱛᱤᱭᱟ ᱵᱟᱝ ᱥᱟᱢᱴᱟᱣ ᱫᱟᱲᱮᱭᱟᱜᱼᱟ᱾ ᱟᱢ ᱯᱨᱚᱛᱷᱚᱢ, ᱟᱢᱟᱜ ᱛᱤᱱ ᱜᱷᱟᱹᱲᱤᱡ? ᱢᱟ ᱫᱩ, ᱱᱤᱭᱟᱹ ᱫᱚ ᱱᱤᱱᱟᱹᱜ ᱢᱟᱨᱟᱝ ᱨᱮᱱᱟᱜ, ᱦᱟᱱᱟ ᱫᱚ ᱟᱨᱦᱚᱸ ᱢᱟᱨᱟᱝ ᱨᱮᱱᱟᱜ᱾